ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧ ᱦᱚᱸ ᱢᱤᱫᱴᱟᱝ ᱡᱟᱣ ᱞᱮᱠᱟᱜᱮ ᱱᱚᱣᱟ ᱢᱤᱫᱴᱟᱝ ᱵᱷᱤᱰᱤᱭᱳ ᱟᱛᱮᱧ ᱦᱮᱡ ᱮᱱ ᱛᱟᱵᱚᱱᱟ ᱟᱯᱮ ᱠᱚ ᱛᱟᱞᱟᱨᱮ᱾ ᱟᱨ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱛᱮᱦᱮᱧ ᱫᱚᱞᱟᱝ ᱱᱚᱜᱼᱚᱭ ᱧᱮᱞ ᱟᱠᱟᱱᱟ, ᱟᱵᱚ ᱠᱚᱢ ᱵᱮᱥᱤ ᱫᱚ ᱵᱟᱝ, ᱢᱟᱱᱮ ᱯᱨᱚᱛᱮᱠ ᱟᱛᱳ ᱨᱮᱜᱮ ᱡᱟᱦᱮᱨ ᱢᱮᱱᱟᱜ ᱟᱱᱟᱝ᱾ ᱦᱮᱸ, ᱢᱮᱱᱟᱜᱼᱟ᱾ ᱯᱨᱚᱛᱮᱠ ᱟᱛᱳ ᱨᱮᱜᱮ ᱡᱟᱦᱮᱨ, ᱢᱟᱜ ᱢᱚᱬᱮᱜ ᱠᱟᱱᱟ ᱵᱚ, ᱵᱟᱦᱟᱜ ᱠᱟᱱᱟ ᱵᱚ, ᱡᱷᱚᱛᱚ ᱥᱟᱞᱮ ᱜᱮᱵᱚ ᱠᱚᱢ ᱵᱚᱸᱜᱟᱜ ᱠᱟᱱ ᱜᱮᱭᱟ᱾ ᱟᱪᱪᱷᱟ, ᱚᱲᱟᱜ ᱨᱮᱦᱚᱸ ᱚᱱᱠᱟ ᱟᱯᱟᱱ ᱟᱹᱯᱤᱱ ᱵᱚᱸᱜᱟ ᱵᱩᱨᱩ ᱵᱚ ᱥᱮᱵᱟᱭᱮᱫ ᱠᱚᱜᱮᱭᱟ᱾ ᱟᱪᱪᱷᱟ, ᱮᱱ ᱨᱮᱦᱚᱸ ᱫᱤᱥᱚᱢ ᱡᱟᱦᱮᱨ ᱪᱮᱫᱟᱜ? ᱟᱹᱰᱤ ᱢᱚᱡᱽ ᱠᱟᱛᱷᱟ ᱠᱟᱱᱟ᱾ ᱚᱱᱟ ᱵᱟᱠᱷᱨᱟ ᱛᱮ ᱠᱟᱹᱴᱤᱡ ᱛᱮᱦᱮᱧ ᱟᱞᱟᱝ ᱡᱟᱦᱟᱸ ᱞᱟᱝ ᱛᱷᱩᱛᱤ ᱠᱟᱱᱟ, ᱚᱱᱟ ᱦᱟᱸᱜ ᱥᱤᱞᱫᱟᱹ ᱢᱩᱞᱩᱠ, ᱦᱳᱭ, ᱡᱷᱟᱲᱜᱨᱟᱢ ᱡᱮᱞᱟ ᱠᱟᱱᱟ, ᱳᱭᱮᱥᱴ ᱵᱮᱝᱜᱚᱞ ᱠᱟᱱᱟ᱾ ᱦᱳᱭ᱾ ᱟᱫᱚ ᱱᱚᱣᱟ ᱥᱩᱨ ᱥᱩᱯᱩᱨ ᱡᱮᱢᱚᱱ ᱱᱚᱰᱮ ᱫᱩᱨᱜᱟᱹᱯᱩᱨ ᱨᱮ ᱢᱤᱫᱴᱟᱝ ᱡᱟᱦᱮᱨ ᱢᱮᱱᱟᱜᱼᱟ᱾ ᱡᱟᱦᱮᱨ ᱢᱮᱱᱟᱜᱼᱟ᱾ ᱫᱤᱥᱚᱢ ᱡᱟᱦᱮᱨ ᱠᱚ ᱞᱟᱹᱭᱫᱟ᱾ ᱦᱳᱭ᱾ ᱟᱪᱪᱷᱟ, ᱠᱳᱞᱠᱟᱛᱟ ᱢᱤᱫᱴᱟᱝ ᱫᱤᱥᱚᱢ ᱡᱟᱦᱮᱨ ᱠᱟᱱ ᱛᱟᱵᱚᱱᱟ᱾ ᱱᱚᱛᱮ ᱴᱟᱴᱟ ᱨᱮᱦᱚᱸ ᱠᱚᱨᱚᱱᱰᱤ ᱨᱮ ᱫᱤᱥᱚᱢ ᱡᱟᱦᱮᱨ ᱢᱮᱱᱟᱜ ᱛᱟᱵᱚᱱᱟ᱾ ᱦᱳᱭ᱾ ᱟᱫᱚ ᱚᱱᱠᱟᱱᱟᱜ ᱜᱮ ᱟᱨᱦᱚᱸ ᱧᱩᱛᱩᱢ ᱠᱚ ᱵᱟᱝ ᱫᱤᱥᱟᱹᱜ ᱠᱟᱱᱟ᱾ ᱟᱹᱰᱤ ᱡᱟᱭᱜᱟ ᱨᱮᱜᱮ ᱫᱤᱥᱚᱢ ᱡᱟᱦᱮᱨ ᱢᱮᱱᱟᱜᱼᱟ᱾ ᱡᱮᱢᱚᱱ ᱱᱚᱰᱮ ᱵᱟᱸᱠᱩᱲᱟ ᱡᱮᱞᱟ ᱨᱮ ᱵᱟᱨᱚ ᱯᱟᱭᱟ ᱢᱤᱫᱴᱟᱝ ᱫᱤᱥᱚᱢ ᱡᱟᱦᱮᱨ ᱠᱟᱱᱟ᱾ ᱚᱱᱠᱟᱜᱮ ᱱᱚᱜᱼᱚᱭ ᱜᱚᱲᱵᱮᱛᱟ ᱥᱮ ᱪᱚᱱᱫᱨᱚᱠᱳᱱᱟ ᱨᱳᱰ, ᱚᱱᱟ ᱵᱩᱜᱽᱲᱤ ᱢᱩᱞᱩᱠ ᱫᱤᱥᱚᱢ ᱡᱟᱦᱮᱨ ᱠᱟᱱᱟ᱾ ᱟᱪᱪᱷᱟ᱾ ᱛᱟᱦᱞᱮ ᱫᱤᱥᱚᱢ ᱡᱟᱦᱮᱨ ᱫᱚ ᱪᱮᱫᱟᱜ ᱟᱨ ᱫᱤᱥᱚᱢ ᱢᱟᱜ ᱢᱚᱬᱮ ᱞᱟᱹᱠᱛᱤ ᱪᱮᱫ? ᱪᱮᱫ? ᱟᱹᱰᱤ ᱢᱚᱡᱽ, ᱟᱹᱰᱤ ᱠᱩᱠᱞᱤ ᱡᱚᱛᱷᱟᱛᱟ᱾ ᱟᱫᱚ ᱡᱚᱠᱷᱚᱱ ᱢᱤᱢᱤᱫᱴᱟᱝ ᱯᱟᱹᱨᱤᱥ ᱛᱮᱵᱚᱱ ᱵᱚᱸᱜᱟᱜ ᱠᱟᱱᱟ, ᱦᱚᱭᱛᱳ ᱟᱯᱮ ᱫᱚ ᱦᱮᱢᱵᱨᱚᱢ ᱦᱚᱲ ᱠᱟᱱᱟ ᱯᱮ, ᱦᱳᱭ, ᱟᱯᱮ ᱟᱯ ᱜᱮᱯᱮ ᱵᱚᱸᱜᱟᱜ ᱠᱟᱱᱟ᱾ ᱚᱸᱰᱮ ᱫᱚ ᱮᱴᱟᱜ ᱦᱚᱲ ᱫᱚ ᱵᱟᱠᱚ ᱥᱮᱞᱮᱫᱚᱜ ᱠᱟᱱᱟ᱾ ᱥᱮᱞᱮᱫᱚᱜ᱾ ᱮᱠᱷᱮᱱ ᱦᱮᱢᱵᱨᱚᱢ ᱦᱚᱲ ᱜᱮᱠᱚ ᱥᱮᱞᱮᱫᱚᱜ ᱠᱟᱱᱟ᱾ ᱜᱚᱲᱟ ᱨᱮᱯᱮ ᱵᱚᱸᱜᱟᱜ ᱠᱟᱱᱟ, ᱮᱠᱷᱮᱱ ᱦᱮᱢᱵᱨᱚᱢ ᱦᱚᱲ ᱜᱮᱯᱮ ᱥᱮᱞᱮᱫᱚᱜ ᱠᱟᱱᱟ᱾ ᱚᱱᱟ ᱨᱮᱱᱟᱜ ᱢᱟᱱᱮ ᱥᱮ ᱠᱟᱨᱚᱱ ᱫᱚ ᱦᱩᱭᱩᱜ ᱠᱟᱱᱟ ᱟᱯᱮᱭᱟᱜ ᱚᱲᱟᱜ ᱫᱩᱣᱟᱹᱨ ᱱᱟᱯᱟᱭ ᱥᱮ ᱚᱲᱟᱜ ᱦᱚᱲ ᱡᱩᱢᱤᱫ, ᱚᱲᱟᱜ ᱦᱚᱲ ᱱᱟᱯᱟᱭ ᱛᱮ ᱛᱟᱦᱮᱸ ᱞᱟᱹᱜᱤᱫ᱾ ᱟᱪᱪᱷᱟ᱾ ᱚᱲᱟᱜ ᱵᱚᱸᱜᱟ᱾ ᱚᱲᱟᱜ ᱵᱚᱸᱜᱟ᱾ ᱮᱱᱦᱚᱸ ᱪᱮᱫᱟᱜ ᱛᱟᱦᱞᱮ ᱟᱹᱛᱩ ᱡᱟᱦᱮᱨ? ᱟᱹᱛᱩ ᱦᱚᱲ ᱛᱮ ᱪᱮᱫᱟᱜ ᱵᱚᱱ ᱵᱚᱸᱜᱟᱜ ᱠᱟᱱᱟ 12 ᱯᱟᱹᱨᱤᱥ ᱛᱮ? 12 ᱯᱟᱹᱨᱤᱥ ᱛᱮ᱾ ᱱᱚᱜᱼᱚᱭ ᱡᱮ 12 ᱯᱟᱹᱨᱤᱥ ᱦᱚᱲ ᱢᱤᱫ ᱴᱷᱮᱱ ᱢᱮᱱᱟᱜ ᱵᱚᱱ ᱫᱚ, ᱟᱹᱛᱩ ᱢᱩᱦᱲᱟᱹ ᱱᱟᱯᱟᱭ ᱞᱟᱹᱜᱤᱫ ᱛᱮ, ᱟᱹᱛᱩ ᱦᱚᱲᱟᱜ ᱡᱩᱢᱤᱫ, ᱟᱹᱛᱩ ᱦᱚᱲᱟᱜ ᱨᱟᱹᱥᱠᱟᱹ ᱞᱟᱹᱜᱤᱫ ᱛᱮ ᱟᱹᱛᱩ ᱨᱮᱱᱟᱜ ᱡᱟᱦᱮᱨ᱾ ᱟᱪᱪᱷᱟ, ᱟᱪᱪᱷᱟ᱾ ᱚᱱᱠᱟᱜᱮ ᱫᱤᱥᱚᱢ ᱦᱚᱲ ᱢᱤᱫ ᱞᱟᱹᱜᱤᱫ ᱛᱮ, ᱥᱮ ᱫᱤᱥᱚᱢ ᱦᱚᱲ ᱢᱤᱫ ᱥᱩᱛᱟᱹᱢ ᱛᱮ ᱛᱚᱯᱚᱞ ᱞᱟᱹᱜᱤᱫ ᱛᱮ ᱫᱤᱥᱚᱢ ᱡᱟᱦᱮᱨ ᱫᱚ ᱛᱮᱭᱟᱨ ᱨᱟᱠᱟᱵ ᱟᱠᱟᱱᱟ᱾ ᱟᱪᱪᱷᱟ᱾ ᱡᱮᱢᱚᱱ ᱱᱚᱜᱼᱚᱭ ᱵᱩᱜᱽᱲᱤ ᱫᱤᱥᱚᱢ ᱨᱮᱱᱟᱜ ᱠᱟᱛᱷᱟ, ᱚᱸᱰᱮᱱᱤᱡ ᱡᱟᱦᱟᱸᱭ ᱯᱟᱨᱜᱟᱱᱟ ᱵᱟ ᱵᱟᱵᱞᱩ ᱥᱚᱨᱮᱱ ᱚᱱᱠᱟ ᱜᱤᱧ ᱠᱩᱞᱤ ᱞᱮᱫᱮᱭᱟ, ᱚᱱᱠᱟ ᱜᱮ ᱞᱟᱹᱭ ᱠᱮᱫᱟᱭ ᱡᱮ ᱚᱲᱟᱜ ᱵᱚᱸᱜᱟ ᱵᱚᱱ ᱥᱮᱵᱟᱜ ᱠᱟᱱ ᱨᱮᱦᱚᱸ ᱪᱮᱫᱟᱜ ᱵᱚᱱ ᱟᱹᱛᱩ ᱵᱚᱱ ᱵᱚᱸᱜᱟᱜ ᱠᱟᱱᱟ? ᱚᱱᱟ ᱞᱮᱠᱟ ᱛᱮᱜᱮ ᱟᱹᱛᱩ ᱟᱹᱛᱩ ᱵᱚᱱ ᱵᱚᱸᱜᱟᱜ ᱠᱟᱱ ᱨᱮᱦᱚᱸ ᱫᱤᱥᱚᱢ ᱨᱮᱱᱟᱜ ᱵᱚᱸᱜᱟ ᱵᱩᱨᱩ ᱨᱮᱱᱟᱜ ᱫᱚᱨᱠᱟᱨ ᱢᱮᱱᱟᱜᱼᱟ᱾ ᱢᱮᱱᱟᱜᱼᱟ᱾ ᱫᱤᱥᱚᱢ ᱦᱚᱲᱟᱜ ᱡᱩᱢᱤᱫ ᱞᱟᱹᱜᱤᱫ ᱛᱮ᱾ ᱟᱫᱚ ᱱᱚᱜᱼᱚᱭ ᱡᱮ ᱠᱚᱛᱚᱠ ᱜᱩᱞᱳ ᱥᱮᱬᱟ ᱥᱮᱬᱟ ᱡᱟᱦᱮᱨ, ᱱᱚᱰᱮ ᱠᱚᱛᱚᱠ ᱜᱩᱞᱳ ᱟᱭᱰᱤᱭᱟ ᱢᱮᱱᱟᱜᱼᱟ᱾ ᱟᱪᱪᱷᱟ᱾ ᱡᱮᱞᱮᱠᱟ ᱡᱚᱠᱷᱚᱱ ᱵᱷᱟᱨᱚᱛ ᱯᱟᱠᱤᱥᱛᱟᱱ ᱞᱟᱹᱲᱦᱟᱹᱭ ᱦᱩᱭ ᱞᱮᱱᱟ, ᱥᱟᱱᱛᱟᱲ ᱟᱨᱢᱤ ᱠᱚ ᱛᱟᱦᱮᱸ ᱠᱟᱱᱟ, ᱯᱷᱟᱹᱫ ᱠᱚ ᱛᱟᱦᱮᱸ ᱠᱟᱱᱟ, ᱢᱤᱞᱤᱴᱟᱨᱤ ᱠᱚ ᱛᱟᱦᱮᱸ ᱠᱟᱱᱟ, ᱟᱨ ᱵᱟᱝᱜᱟᱞᱤ ᱠᱚ ᱛᱟᱦᱮᱸ ᱠᱟᱱᱟ᱾ ᱟᱫᱚ ᱵᱟᱝᱜᱟᱞᱤ ᱫᱚ ᱚᱱᱟ ᱡᱚᱠᱷᱚᱱ ᱞᱟᱹᱲᱦᱟᱹᱭ ᱠᱚ ᱪᱟᱞᱟᱜᱼᱟ ᱥᱮ ᱞᱟᱹᱲᱦᱟᱹᱭ ᱠᱷᱚᱱ ᱠᱚ ᱨᱩᱣᱟᱹᱲ ᱦᱤᱡᱩᱜᱼᱟ, ᱟᱠᱚᱣᱟᱜ ᱚᱱᱟ ᱢᱚᱱᱫᱤᱨ ᱨᱮᱠᱚ ᱡᱚᱦᱟᱨᱚᱜ ᱠᱟᱱ ᱛᱟᱦᱮᱸ ᱠᱟᱱᱟ᱾ ᱡᱚᱦᱟᱨᱚᱜ ᱠᱟᱱ ᱛᱟᱦᱮᱸᱫ, ᱟᱪᱪᱷᱟ᱾ ᱞᱟᱹᱲᱦᱟᱹᱭ ᱪᱟᱞᱟᱜ ᱠᱟᱱᱟ, ᱚᱸᱰᱮ ᱡᱚᱦᱟᱨ ᱦᱚᱴᱚ ᱠᱟᱛᱮ ᱪᱟᱞᱟᱜᱼᱟᱭ᱾ ᱛᱟᱦᱞᱮ ᱥᱟᱱᱛᱟᱲᱟᱜ ᱫᱚ ᱠᱳᱞᱠᱟᱛᱟ ᱨᱮ ᱪᱮᱫ ᱦᱚᱸ ᱵᱟᱹᱱᱩᱜᱼᱟ᱾ ᱟᱨ ᱩᱱᱤ ᱢᱟ ᱢᱤᱫ ᱥᱮᱨᱢᱟ ᱵᱟᱨ ᱥᱮᱨᱢᱟ ᱚᱸᱰᱮ ᱜᱮ ᱪᱟᱞᱟᱣ ᱟᱠᱟᱱᱟ, ᱚᱸᱰᱮ ᱠᱷᱚᱱ ᱛᱟᱦᱞᱮ ᱡᱟᱦᱮᱨ ᱫᱚ ᱚᱠᱟᱨᱮ ᱧᱟᱢᱟᱭ? ᱚᱠᱟ ᱨᱮᱫᱚᱭ ᱡᱚᱦᱟᱨᱚᱜᱼᱟ? ᱚᱱᱮ ᱚᱱᱟ ᱟᱭᱰᱤᱭᱟ ᱠᱷᱚᱱ ᱠᱳᱞᱠᱟᱛᱟ ᱨᱮᱫᱚ ᱱᱟᱭᱠᱮ ᱢᱚᱝᱜᱚᱞ ᱪᱚᱸᱫᱽᱨᱚ ᱥᱚᱨᱮᱱ ᱚᱱᱟ ᱫᱤᱥᱚᱢ ᱡᱟᱦᱮᱨ ᱮ ᱵᱮᱱᱟᱣ ᱠᱮᱫᱟ᱾ ᱟᱪᱪᱷᱟ᱾ ᱚᱱᱟ ᱞᱟᱹᱲᱦᱟᱹᱭ ᱡᱟᱦᱟᱸ ᱦᱩᱭᱩᱜ ᱠᱟᱱ ᱛᱟᱦᱮᱸᱫ, ᱚᱱᱟ ᱞᱟᱹᱲᱦᱟᱹᱭ ᱪᱟᱞᱟᱜ ᱞᱟᱦᱟ ᱥᱟᱱᱛᱟᱲ ᱠᱚᱫᱚ ᱢᱚᱱᱫᱤᱨ ᱪᱮᱫᱟᱜ ᱠᱚ ᱪᱟᱞᱟᱜᱼᱟ? ᱡᱟᱦᱟᱸᱭ ᱦᱤᱱᱫᱩ ᱢᱤᱞᱤᱴᱟᱨᱤ ᱠᱚ ᱛᱟᱦᱮᱸ ᱠᱟᱱᱟ, ᱩᱱᱠᱩ ᱦᱳᱭ, ᱢᱚᱱᱫᱤᱨ ᱠᱚ ᱪᱟᱞᱟᱜ ᱠᱟᱱ ᱛᱟᱦᱮᱸᱫ, ᱵᱚᱸᱜᱟ ᱦᱚᱴᱚ ᱠᱟᱛᱮ ᱠᱚ ᱪᱟᱞᱟᱜ ᱠᱟᱱᱟ᱾ ᱛᱟᱦᱞᱮ ᱟᱵᱚᱨᱮᱱ ᱦᱚᱸᱠᱚ ᱪᱤᱱᱛᱟᱹ ᱠᱮᱫᱟ, ᱛᱟᱦᱞᱮ ᱚᱠᱟ ᱨᱮᱵᱚᱱ ᱵᱚᱸᱜᱟᱜᱼᱟ? ᱚᱠᱟᱨᱮᱢ ᱫᱟᱲᱮᱢ ᱠᱚᱭᱟ? ᱛᱟᱦᱞᱮ ᱚᱸᱰᱮ ᱫᱤᱥᱚᱢ ᱡᱟᱦᱮᱨ ᱫᱚᱨᱠᱟᱨᱚᱜᱼᱟ᱾ ᱟᱪᱪᱷᱟ᱾ ᱚᱱᱟ ᱟᱭᱰᱤᱭᱟ ᱠᱷᱚᱱ ᱠᱳᱞᱠᱟᱛᱟ ᱫᱤᱥᱚᱢ ᱡᱟᱦᱮᱨ ᱦᱩᱭ ᱟᱠᱟᱱᱟ᱾ ᱟᱪᱪᱷᱟ, ᱟᱪᱪᱷᱟ᱾ ᱱᱚᱰᱮ ᱡᱷᱟᱲᱜᱨᱟᱢ ᱨᱮᱵᱚᱱ ᱧᱮᱞ ᱟᱠᱟᱫ ᱫᱤᱥᱚᱢ ᱡᱟᱦᱮᱨ ᱢᱮᱱᱟᱜ ᱛᱟᱵᱚᱱᱟ᱾ ᱱᱚᱰᱮ ᱵᱮᱵᱽᱥᱟ ᱵᱟᱹᱱᱤᱡᱽ ᱠᱟᱛᱮ ᱠᱚ ᱟᱹᱥᱩᱞᱚᱜ ᱠᱟᱱ ᱛᱟᱵᱚᱱᱟ ᱟᱵᱚ ᱥᱟᱱᱛᱟᱲ ᱵᱚᱭᱦᱟ᱾ ᱟᱵᱚ ᱡᱮᱢᱚᱱ ᱱᱚᱰᱮ ᱟᱛᱳ ᱨᱮᱵᱚᱱ ᱵᱚᱸᱜᱟᱜ ᱠᱟᱱᱟ ᱮᱨᱚᱜ ᱥᱟᱞᱮ᱾ ᱤᱛᱟᱹ ᱵᱚᱱ ᱮᱨ ᱮᱫᱟ, ᱚᱱᱟ ᱵᱚᱱ ᱤᱨ ᱮᱫᱟ, ᱮᱨᱚᱜ ᱥᱟᱞᱮ ᱵᱚᱸᱜᱟᱜ ᱠᱟᱱᱟ᱾ ᱥᱮᱨᱚᱠᱚᱢ ᱩᱱᱠᱩ ᱦᱚᱸᱛᱚ ᱴᱟᱠᱟ ᱯᱩᱭᱥᱟᱹ ᱠᱚ ᱤᱱᱵᱷᱮᱥᱴ ᱮᱫᱟ᱾ ᱦᱳᱭ᱾ ᱛᱚᱵᱮ ᱛᱚ ᱠᱚ ᱵᱤᱡᱽᱱᱮᱥ ᱠᱟᱛᱮ ᱠᱚ ᱨᱳᱡᱽᱜᱟᱨ ᱮᱫᱟ᱾ ᱛᱟᱦᱞᱮ ᱩᱱᱠᱩ ᱦᱚᱸ ᱚᱱᱟ ᱠᱷᱟᱹᱛᱤᱨ ᱠᱚ ᱵᱚᱸᱜᱟᱜ ᱠᱟᱱᱟ᱾ ᱚᱱᱟ ᱠᱷᱟᱹᱛᱤᱨ ᱛᱮ ᱚᱸᱰᱮ ᱡᱟᱦᱟᱸ ᱠᱚ ᱵᱟᱥᱤᱱᱫᱟ ᱟᱠᱟᱱᱟ, ᱵᱮᱵᱽᱥᱟ ᱯᱟᱨᱯᱟᱥ ᱛᱮᱠᱚ ᱥᱮᱴᱮᱨ ᱟᱠᱟᱱᱟ ᱡᱷᱟᱲᱜᱨᱟᱢ ᱨᱮ, ᱩᱱᱠᱩ ᱦᱚᱸ ᱡᱮᱢᱚᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱠᱟᱛᱮ ᱟᱠᱚᱣᱟᱜ ᱵᱮᱵᱽᱥᱟ ᱠᱚ ᱪᱟᱹᱞᱩ ᱫᱟᱲᱮᱭᱟᱜ ᱢᱟ, ᱚᱱᱟ ᱞᱟᱹᱜᱤᱫ ᱛᱮᱜᱮ ᱫᱤᱥᱚᱢ ᱡᱟᱦᱮᱨ ᱚᱸᱰᱮ ᱡᱷᱟᱲᱜᱨᱟᱢ ᱨᱮ ᱵᱮᱱᱟᱣ ᱟᱠᱟᱱᱟ᱾ ᱚᱱᱟ ᱫᱚ ᱚᱸᱰᱮ ᱡᱟᱦᱟᱸᱭ ᱠᱟᱱᱟᱭ, ᱵᱚᱦᱚᱜ ᱤᱡ ᱥᱟᱵ ᱫᱷᱟᱹᱵᱤᱡ ᱩᱱᱤᱭᱟᱜ ᱢᱚᱪᱟ ᱠᱷᱚᱱᱤᱧ ᱟᱸᱡᱚᱢ ᱟᱠᱟᱫᱟ, ᱟᱪᱪᱷᱟ, ᱟᱪᱪᱷᱟ᱾ ᱡᱚᱜᱽᱜᱮᱥᱚᱨ ᱦᱮᱢᱵᱨᱚᱢ᱾ ᱟᱫᱚ ᱱᱚᱜᱼᱚ ᱱᱚᱝᱠᱟᱱ ᱟᱭᱰᱤᱭᱟ, ᱱᱚᱝᱠᱟᱱ ᱩᱭᱦᱟᱹᱨ ᱠᱷᱚᱱ ᱜᱮ ᱫᱤᱥᱚᱢ ᱡᱟᱦᱮᱨ ᱛᱮᱭᱟᱨ ᱨᱟᱠᱟᱵ ᱟᱠᱟᱱᱟ, ᱚᱱᱟ ᱫᱚᱨᱠᱟᱨ ᱠᱷᱟᱹᱛᱤᱨ ᱜᱮ᱾ ᱫᱚᱨᱠᱟᱨ ᱠᱷᱟᱹᱛᱤᱨ ᱜᱮ᱾ ᱟᱨ ᱵᱟᱠᱷᱟᱱ ᱥᱚᱡᱷᱮ ᱠᱟᱛᱷᱟ, ᱟᱹᱛᱩ ᱟᱹᱛᱩ ᱡᱟᱦᱮᱨ ᱢᱮᱱᱟᱜᱼᱟ, ᱫᱤᱥᱚᱢ ᱡᱟᱦᱮᱨ᱾ ᱦᱳᱭ᱾ ᱚᱲᱟᱜ ᱨᱮ ᱵᱚᱸᱜᱟᱜ ᱠᱟᱱᱟ, ᱟᱹᱛᱩ ᱦᱚᱲ ᱥᱟᱞᱟᱜ ᱪᱮᱫᱟᱜ ᱤᱧ ᱢᱮᱥᱟᱜᱼᱟ? ᱦᱳᱭ᱾ ᱵᱟᱝ᱾ ᱟᱞᱮ ᱢᱟ ᱮᱠᱷᱚᱱ ᱟᱞᱮ ᱢᱟᱞᱮ ᱵᱚᱸᱜᱟ ᱵᱚᱸᱜᱟ, ᱟᱞᱮ ᱱᱟᱯᱟᱭ ᱞᱮ ᱛᱟᱦᱮᱱᱟ᱾ ᱦᱳᱭ᱾ ᱢᱮᱲᱦᱮᱫ ᱛᱤ ᱢᱮᱲᱦᱮᱫ ᱡᱟᱸᱜᱟ ᱞᱮ ᱛᱟᱦᱮᱱᱟ, ᱟᱞᱚ ᱞᱮ ᱨᱩᱣᱟᱹ ᱦᱟᱹᱥᱩᱜ ᱢᱟ, ᱡᱚᱛᱚ ᱱᱟᱯᱟᱭ ᱞᱮ ᱛᱟᱦᱮᱱᱟ᱾ ᱛᱟᱦᱞᱮ ᱟᱹᱛᱩ ᱫᱚ ᱪᱮᱫᱟᱜ? ᱵᱟᱝ, ᱟᱹᱛᱩ ᱚᱲᱟᱜ ᱦᱚᱸ ᱫᱚᱨᱠᱟᱨ ᱢᱮᱱᱟᱜᱼᱟ᱾ ᱟᱹᱛᱩ ᱚᱲᱟᱜ ᱦᱚᱸ ᱫᱚᱨᱠᱟᱨ ᱢᱮᱱᱟᱜᱼᱟ᱾ ᱚᱲᱟᱜ ᱵᱚᱸᱜᱟ ᱫᱮᱵᱟ ᱥᱮᱵᱟ, ᱚᱲᱟᱜ ᱫᱩᱣᱟᱹᱨ ᱱᱟᱯᱟᱭᱚᱜ, ᱜᱚᱨᱟᱢ ᱵᱚᱸᱜᱟ ᱫᱮᱵᱟ ᱥᱮᱵᱟ, ᱜᱚᱨᱟᱢ ᱱᱟᱯᱟᱭᱚᱜ᱾ ᱟᱨ ᱫᱤᱥᱚᱢ ᱡᱟᱦᱮᱨ ᱵᱚᱸᱜᱟ ᱵᱩᱨᱩ, ᱫᱤᱥᱚᱢ ᱥᱩᱥᱟᱹᱨᱚᱜᱼᱟ, ᱫᱤᱥᱚᱢ ᱱᱟᱯᱟᱭᱚᱜᱼᱟ, ᱫᱤᱥᱚᱢ ᱦᱚᱲ ᱠᱚ ᱡᱩᱢᱤᱫᱚᱜᱼᱟ᱾ ᱡᱚᱛᱚ ᱠᱟᱛᱷᱟ᱾ ᱟᱫᱚ ᱱᱚᱰᱮ ᱢᱤᱫᱴᱟᱝ ᱩᱭᱦᱟᱹᱨᱚᱜ ᱠᱟᱱ ᱜᱮᱭᱟ ᱠᱟᱛᱷᱟ ᱱᱟᱜ ᱠᱷᱟᱱ, ᱟᱹᱰᱤ ᱡᱟᱭᱜᱟ ᱧᱮᱞᱚᱜ ᱠᱟᱱ ᱜᱮᱭᱟ ᱡᱮ ᱡᱟᱦᱮᱨ ᱠᱚᱨᱮ ᱵᱚᱸᱜᱟᱜ ᱠᱟᱱᱟ ᱵᱚ, ᱟᱫᱚ ᱵᱷᱮᱜᱟᱨ ᱵᱷᱮᱜᱟᱨ ᱤᱥᱤᱱ ᱵᱟᱥᱟᱝ ᱠᱟᱛᱮ ᱵᱚ ᱡᱚᱢ ᱮᱫᱟ᱾ ᱱᱚᱣᱟ ᱦᱚᱸ ᱢᱤᱫᱴᱟᱝ ᱡᱟᱹᱱᱤᱡ ᱠᱷᱟᱱ ᱵᱟᱹᱲᱤᱡᱚᱜ ᱠᱟᱱ ᱞᱮᱠᱟᱧ ᱵᱩᱡᱷᱟᱹᱣ ᱮᱫᱟ᱾ ᱟᱹᱰᱤ ᱡᱳᱨ, ᱟᱹᱰᱤ ᱡᱳᱨ ᱵᱟᱹᱲᱤᱡ, ᱟᱹᱰᱤ ᱡᱳᱨ ᱵᱟᱹᱲᱤᱡ᱾ ᱛᱟᱦᱞᱮ ᱢᱤᱫ ᱴᱷᱮᱱ ᱵᱚᱱ ᱵᱚᱸᱜᱟᱜ ᱠᱟᱱᱟ ᱪᱮᱫᱟᱜ? ᱦᱳᱭ᱾ ᱢᱤᱫ ᱴᱷᱮᱱ ᱵᱚᱱ ᱵᱚᱸᱜᱟᱜ ᱠᱟᱱᱟ, ᱢᱤᱫ ᱴᱷᱮᱱ ᱚᱱᱟ ᱵᱚᱸᱜᱟ ᱥᱟᱨᱮᱡ ᱵᱚᱱ ᱡᱚᱢᱟ᱾ ᱱᱚᱣᱟ ᱦᱩᱭᱩᱜ ᱠᱟᱱᱟ ᱟᱹᱰᱤ ᱢᱟᱨᱟᱝ ᱫᱚᱨᱥᱚᱱ᱾ ᱫᱚᱨᱥᱚᱱ᱾ ᱟᱨ ᱚᱱᱟ ᱛᱮᱜᱮ ᱦᱚᱲᱟᱜ ᱚᱱᱟ ᱚᱱᱛᱚᱨᱟᱛᱢᱟ ᱢᱤᱫᱚᱜᱼᱟ᱾ ᱢᱤᱫᱚᱜᱼᱟ, ᱦᱮᱸ᱾ ᱚᱱᱮ ᱞᱟᱦᱟᱛᱮ ᱵᱟᱵᱚᱱ ᱞᱟᱹᱭ ᱠᱮᱫᱟ ᱡᱮ ᱨᱟᱹᱜᱤ ᱠᱚ, ᱟᱹᱲᱤᱥ ᱠᱚ, ᱵᱮᱡᱟᱨ ᱠᱚ, ᱚᱱᱟ ᱡᱷᱚᱛᱚ ᱱᱟᱯᱟᱭᱚᱜᱼᱟ᱾ ᱦᱳᱭ᱾ ᱚᱱᱟ ᱜᱮ ᱦᱩᱭᱩᱜ ᱠᱟᱱᱟ ᱡᱩᱢᱤᱫ, ᱚᱱᱟ ᱜᱮ ᱦᱩᱭᱩᱜ ᱠᱟᱱᱟ ᱨᱟᱹᱥᱠᱟᱹ, ᱚᱱᱟ ᱜᱮ ᱦᱩᱭᱩᱜ ᱠᱟᱱᱟ ᱤᱭᱩᱱᱤᱴᱤ᱾ ᱚᱱᱟᱛᱮ ᱡᱟᱦᱮᱨ ᱵᱚᱸᱜᱟ ᱫᱚ ᱵᱷᱤᱱᱟᱹ ᱵᱷᱤᱱᱟᱹ ᱥᱳᱲᱮ ᱫᱚ ᱮᱠᱫᱚᱢ ᱵᱷᱩᱞ ᱜᱮᱭᱟ᱾ ᱵᱷᱩᱞ ᱜᱮᱭᱟ᱾ ᱢᱤᱫ ᱴᱷᱮᱱ ᱵᱚᱱ ᱥᱳᱲᱮᱭᱟ ᱟᱨ ᱢᱤᱫ ᱯᱟᱱᱛᱮ ᱛᱮᱵᱚᱱ ᱡᱚᱢᱟ ᱮᱠᱫᱚᱢ ᱵᱚᱸᱜᱟ ᱥᱟᱨᱮᱡ᱾ ᱟᱨ ᱢᱤᱫ ᱫᱷᱟᱣ ᱛᱮᱵᱚᱱ ᱡᱚᱦᱟᱨᱟ᱾ ᱦᱳᱭ, ᱟᱫᱚ ᱚᱱᱟ ᱨᱮᱱᱟᱜ ᱡᱩᱢᱤᱫ ᱫᱚ ᱦᱤᱡᱩᱜᱼᱟ ᱦᱚᱭᱛᱳ ᱚᱱᱟ ᱱᱚᱣᱟ ᱢᱟᱲᱟᱝ ᱵᱷᱤᱰᱤᱭᱳ ᱨᱮᱞᱟᱝ ᱟᱲᱟᱜ ᱟᱠᱟᱫ ᱞᱟᱜᱽᱲᱮ ᱮᱱᱮᱡ ᱛᱟᱞᱟᱛᱮ᱾ ᱦᱳᱭ᱾ ᱦᱮᱸ, ᱟᱫᱚ ᱞᱟᱜᱽᱲᱮ ᱮᱱᱮᱡ ᱞᱮᱠᱷᱟᱱ ᱚᱠᱚᱭ ᱦᱚᱸ ᱚᱠᱚᱭ ᱪᱮᱛᱟᱱ ᱨᱟᱹᱜᱤ ᱟᱹᱲᱤᱥ ᱵᱟᱝ ᱛᱟᱦᱮᱱᱟ, ᱨᱟᱹᱜᱤ ᱟᱹᱲᱤᱥ ᱛᱟᱦᱮᱱ ᱨᱮᱦᱚᱸ ᱚᱱᱮ ᱡᱮ ᱢᱤᱫ ᱢᱤᱫ ᱛᱮ ᱞᱟᱲᱮᱡᱚᱜᱼᱟ, ᱞᱟᱲᱮᱡᱚᱜᱼᱟ, ᱦᱳᱭ᱾ ᱢᱤᱫ ᱢᱤᱫ ᱛᱮ ᱥᱟᱵ ᱠᱟᱛᱮ, ᱛᱤ ᱥᱟᱵ ᱠᱟᱛᱮᱢ ᱮᱱᱮᱡᱟ, ᱞᱟᱲᱮᱡᱚᱜᱼᱟ᱾ ᱟᱫᱚ ᱚᱱᱟᱛᱮ ᱱᱚᱣᱟ ᱵᱷᱤᱰᱤᱭᱳ ᱛᱟᱞᱟ ᱛᱮᱦᱚᱸ ᱢᱮᱱ ᱛᱟᱦᱮᱱ ᱠᱟᱱᱟ, ᱢᱟ ᱟᱯᱮ ᱦᱚᱸ ᱵᱤᱪᱟᱹᱨᱟ ᱛᱟᱵᱚᱱ ᱯᱮ ᱧᱮᱧᱮᱞᱤᱭᱟᱹ ᱠᱚ᱾ ᱟᱨ ᱚᱠᱟ ᱠᱚᱨᱮ ᱞᱟᱜᱽᱲᱮ ᱵᱟᱯᱮ ᱮᱱᱮᱡ ᱠᱟᱱ ᱛᱟᱵᱚᱱᱟ, ᱞᱟᱜᱽᱲᱮ ᱠᱚᱢ ᱵᱮᱥᱤ ᱮᱱᱮᱡ ᱛᱟᱵᱚᱱ ᱯᱮ᱾ ᱚᱠᱟᱨᱮ ᱡᱟᱦᱮᱨ ᱨᱮ ᱵᱷᱮᱜᱟᱨ ᱵᱷᱮᱜᱟᱨ ᱯᱮ ᱥᱳᱲᱮᱭᱟ, ᱢᱤᱫ ᱴᱷᱮᱱ ᱥᱳᱲᱮ ᱯᱮ᱾ ᱥᱳᱲᱮ ᱛᱟᱵᱚᱱ ᱯᱮ᱾ ᱦᱳᱭ᱾ ᱦᱮᱸ, ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱢᱩᱪᱟᱹᱫ ᱦᱩᱭᱩᱜ ᱠᱟᱱᱟ᱾ ᱜᱩᱨᱩ ᱵᱟᱵᱟ ᱢᱟ ᱡᱚᱦᱟᱨ ᱜᱮ᱾ ᱦᱮᱸ, ᱥᱟᱱᱟᱢ ᱠᱚᱜᱮ ᱡᱚᱦᱟᱨ᱾ ᱧᱮᱧᱮᱞᱤᱭᱟᱹ ᱠᱚ ᱢᱟ ᱡᱚᱦᱟᱨ᱾